ᱱᱤᱨᱢᱚᱞᱟ ᱠᱤᱥᱠᱩ ᱥᱴᱮᱡ ᱨᱮ ᱦᱤᱡᱩᱜ ᱞᱟᱹᱜᱤᱫ ᱱᱮᱦᱚᱨ ᱦᱩᱭᱩᱜ ᱠᱟᱱᱟ᱾ ᱱᱩᱠᱩ ᱫᱚ ᱟᱵᱚ ᱥᱟᱱᱛᱟᱲᱟᱜ ᱟᱹᱨᱤᱪᱟᱹᱞᱤ ᱛᱟᱞᱟᱛᱮ ᱡᱮᱞᱮᱠᱟ ᱠᱚ ᱟᱛᱟᱝ ᱫᱟᱨᱟᱢ ᱠᱚᱣᱟ, ᱤᱱᱠᱟᱹ ᱵᱷᱟᱵᱽ ᱜᱮ ᱟᱛᱟᱝ ᱫᱟᱨᱟᱢ ᱞᱟᱹᱜᱤᱫ ᱢᱟᱹᱭ ᱛᱟᱠᱚ ᱱᱮᱦᱚᱨ ᱦᱩᱭᱩᱜ ᱠᱟᱱᱟ᱾ ᱤᱱᱟᱹᱜᱮ ᱜᱚᱨᱚᱵᱽ ᱟᱵᱚ ᱠᱚ ᱥᱟᱢᱟᱝ ᱨᱮ ᱦᱮᱡ ᱥᱮᱴᱮᱨ ᱟᱠᱟᱱ ᱯᱷᱤᱞᱢ ᱥᱴᱟᱨ ᱞᱚᱠᱠᱷᱚᱱ ᱫᱟ ᱥᱮ ᱞᱚᱠᱠᱷᱚᱱ ᱥᱚᱨᱮᱱ ᱥᱟᱶ ᱥᱤᱱᱤ ᱴᱩᱰᱩ, ᱚᱱᱟᱜᱮ ᱟᱯᱮ ᱠᱚᱴᱷᱮᱱ ᱱᱮᱦᱚᱨ, ᱟᱵᱚ ᱠᱚ ᱥᱟᱢᱟᱝ ᱨᱮ ᱦᱮᱡ ᱥᱮᱴᱮᱨ ᱟᱠᱟᱱᱟ ᱠᱚ ᱩᱲᱤᱥᱥᱟ ᱫᱤᱥᱚᱢ ᱠᱷᱚᱱ ᱟᱵᱚᱣᱟᱜ ᱢᱚᱱᱮ ᱡᱤᱣᱤ ᱨᱮ ᱨᱟᱹᱥᱠᱟᱹ ᱦᱮᱡ ᱥᱮᱴᱮᱨ ᱟᱠᱟᱱᱟ ᱠᱚ ᱟᱵᱚ ᱠᱚ ᱥᱟᱢᱟᱝ ᱨᱮ ᱞᱚᱠᱠᱷᱚᱱ ᱥᱚᱨᱮᱱ, ᱯᱷᱤᱞᱢ ᱥᱴᱟᱨ ᱥᱟᱶ ᱥᱤᱱᱤ ᱴᱩᱰᱩ, ᱚᱱᱟ ᱥᱟᱶ ᱱᱤᱨᱢᱚᱞᱟ ᱠᱤᱥᱠᱩ, ᱥᱨᱟᱵᱚᱱᱤ ᱢᱩᱨᱢᱩ, ᱩᱱᱠᱩ ᱫᱚ ᱥᱟᱵᱲᱟᱠᱚ ᱨᱟᱥ ᱢᱮᱞᱟ ᱠᱚᱢᱤᱴᱤ ᱯᱟᱦᱴᱟ ᱠᱷᱚᱱ ᱠᱟᱹᱴᱤᱡ ᱠᱟᱹᱴᱤᱡ ᱢᱟᱹᱭ ᱛᱟᱠᱚ ᱞᱚᱴᱟ ᱫᱟᱜ ᱛᱟᱞᱟᱛᱮ ᱟᱛᱟᱝ ᱫᱟᱨᱟᱢ ᱞᱟᱹᱜᱤᱫ ᱱᱮᱦᱚᱨ ᱵᱟᱰᱟᱭ ᱦᱩᱭᱩᱜ ᱠᱟᱱᱟ᱾ ᱟᱹᱱ ᱟᱹᱨᱤ ᱛᱟᱞᱟᱛᱮ ᱞᱚᱠᱠᱷᱚᱱ ᱥᱚᱨᱮᱱ, ᱥᱤᱱᱤ ᱴᱩᱰᱩ, ᱱᱤᱨᱢᱚᱞᱟ ᱠᱤᱥᱠᱩ, ᱥᱟᱵᱚᱱᱤ ᱢᱩᱨᱢᱩ, ᱥᱟᱵᱲᱟᱠᱚ ᱨᱟᱥ ᱢᱮᱞᱟ ᱠᱚᱢᱤᱴᱤ ᱯᱟᱦᱴᱟ ᱠᱷᱚᱱ ᱞᱚᱴᱟ ᱫᱟᱜ ᱛᱟᱞᱟᱛᱮ ᱟᱛᱟᱝ ᱫᱟᱨᱟᱢ ᱦᱩᱭᱩᱜ ᱠᱟᱱᱟ᱾ ᱚᱱᱟ ᱛᱟᱭᱚᱢ ᱥᱟᱵᱲᱟᱠᱚ ᱨᱟᱥ ᱢᱮᱞᱟ ᱠᱚᱢᱤᱴᱤ ᱨᱮᱱ ᱡᱟᱦᱟᱸᱭ ᱥᱚᱫᱚᱥᱥᱚ ᱢᱮᱱᱟᱜ ᱠᱚ ᱥᱮ ᱢᱮᱢᱵᱟᱨ, ᱩᱱᱠᱩ ᱢᱮᱢᱵᱟᱨ ᱫᱚ ᱩᱛᱛᱚᱨᱤᱭᱚ ᱮᱢ ᱠᱟᱛᱮ ᱯᱳᱭᱞᱳ ᱫᱚ ᱵᱮᱡᱽ ᱦᱚᱨᱚᱜ ᱠᱟᱛᱮ ᱥᱟᱨᱦᱟᱣ ᱵᱟᱲᱟᱭ ᱦᱩᱭᱩᱜ ᱠᱟᱱᱟ᱾ ᱚᱱᱟ ᱛᱟᱭᱚᱢ ᱩᱛᱛᱚᱨᱤᱭᱚ ᱪᱟᱞ ᱠᱟᱛᱮ ᱥᱟᱨᱦᱟᱣ ᱠᱚ ᱦᱩᱭᱩᱜᱼᱟ᱾ ᱱᱤᱭᱟᱹ ᱵᱮᱡᱽ ᱫᱚᱭ ᱦᱚᱨᱚᱜ ᱟᱫᱮᱭᱟᱭ ᱟᱞᱮ ᱥᱟᱵᱲᱟᱠᱚ ᱨᱟᱥ ᱢᱮᱞᱟ ᱠᱚᱢᱤᱴᱤ ᱨᱤᱱᱤᱡ ᱜᱮ ᱥᱚᱫᱚᱥᱥᱚ ᱱᱚᱵᱤᱱ ᱴᱩᱰᱩ ᱜᱚᱢᱠᱮ᱾ ᱱᱚᱣᱟ ᱛᱟᱭᱚᱢ ᱥᱟᱵᱲᱟᱠᱚ ᱨᱟᱥ ᱢᱮᱞᱟ ᱨᱮᱱᱟᱜ ᱵᱮᱡᱽ ᱮ ᱦᱚᱨᱚᱜ ᱟᱭ ᱠᱟᱱᱟᱭ ᱟᱨ ᱜᱟᱶᱛᱟ ᱨᱤᱱᱤᱡ ᱜᱮ ᱠᱟᱹᱴᱤᱡ ᱢᱟᱹᱭ ᱥᱤᱞᱤ ᱴᱩᱰᱩ᱾ ᱢᱟᱹᱱᱤᱡ ᱥᱤᱞᱤ ᱴᱩᱰᱩ ᱵᱮᱡᱽ ᱦᱚᱨᱚᱜ ᱠᱟᱛᱮ ᱥᱟᱨᱦᱟᱣ ᱮ ᱵᱟᱲᱟᱭ ᱦᱚᱪᱚᱭᱮ ᱠᱟᱱᱟᱭ᱾ ᱚᱱᱟ ᱛᱟᱭᱚᱢ ᱥᱟᱵᱲᱟᱠᱚ ᱨᱟᱥ ᱢᱮᱞᱟ ᱠᱚᱢᱤᱴᱤ ᱨᱮᱱᱟᱜ ᱵᱮᱡᱽ ᱦᱚᱨᱚᱜ ᱠᱟᱛᱮ ᱥᱟᱨᱦᱟᱣ ᱮ ᱵᱟᱲᱟᱭ ᱦᱚᱪᱚᱭᱮᱭᱟ ᱱᱤᱨᱢᱚᱞᱟ ᱠᱤᱥᱠᱩ᱾ ᱥᱟᱵᱲᱟᱠᱚ ᱨᱟᱥ ᱢᱮᱞᱟ ᱠᱚᱢᱤᱴᱤ ᱨᱮᱱ ᱠᱟᱹᱴᱤᱡ ᱠᱟᱹᱴᱤᱡ ᱢᱟᱹᱭ ᱛᱟᱠᱚ ᱵᱮᱡᱽ ᱦᱚᱨᱚᱜ ᱠᱟᱛᱮ ᱥᱟᱨᱦᱟᱣ ᱠᱚ ᱵᱟᱲᱟᱭ ᱦᱚᱪᱚ ᱠᱮᱫᱮᱭᱟ ᱱᱤᱨᱢᱚᱞᱟ ᱠᱤᱥᱠᱩ, ᱚᱱᱟ ᱛᱟᱭᱚᱢ ᱥᱟᱵᱚᱱᱤ ᱢᱩᱨᱢᱩ᱾ ᱚᱱᱟ ᱛᱟᱭᱚᱢ ᱥᱟᱵᱚᱱᱤ ᱢᱩᱨᱢᱩ ᱧᱩᱛᱩᱢᱟᱱ ᱥᱤᱝᱜᱟᱨ᱾ ᱥᱟᱵᱲᱟᱠᱚ ᱨᱟᱥ ᱢᱮᱞᱟ ᱠᱚᱢᱤᱴᱤ ᱨᱮᱱᱟᱜ ᱵᱮᱡᱽ ᱦᱚᱨᱚᱜ ᱠᱟᱛᱮ ᱥᱟᱨᱦᱟᱣ ᱵᱟᱲᱟᱭ ᱦᱚᱪᱚ ᱠᱚ ᱦᱩᱭᱩᱜ ᱠᱟᱱᱟ᱾ ᱥᱩᱱᱤᱞ ᱢᱟᱱᱰᱤ ᱜᱚᱢᱠᱮ, ᱞᱚᱠᱷᱚᱱ ᱥᱚᱨᱮᱱ ᱜᱚᱢᱠᱮ ᱩᱛᱛᱚᱨᱤᱭᱚ ᱜᱚᱜ ᱠᱟᱛᱮ ᱥᱟᱨᱦᱟᱣ ᱵᱟᱲᱟᱭ ᱦᱚᱪᱚᱭ ᱠᱟᱱᱟᱭ᱾ ᱚᱱᱟ ᱛᱟᱭᱚᱢ ᱢᱟᱹᱭ ᱛᱟᱠᱚ ᱩᱛᱛᱚᱨᱤᱭᱚ ᱜᱚᱜ ᱠᱟᱛᱮ ᱥᱟᱨᱦᱟᱣ ᱠᱚ ᱵᱟᱲᱟᱭ ᱦᱚᱪᱚᱭ ᱠᱟᱱᱟ ᱥᱤᱞᱤ ᱴᱩᱰᱩ᱾ ᱚᱱᱟ ᱛᱟᱭᱚᱢ ᱩᱛᱛᱚᱨᱤᱭᱚ ᱜᱚᱜ ᱠᱟᱛᱮ ᱥᱟᱨᱦᱟᱣ ᱠᱚ ᱵᱟᱲᱟᱭ ᱦᱚᱪᱚᱭ ᱠᱟᱱᱟ ᱱᱤᱨᱢᱚᱞᱟ ᱠᱤᱥᱠᱩ, ᱧᱩᱛᱩᱢᱟᱱ ᱥᱤᱝᱜᱟᱨ᱾ ᱚᱱᱟ ᱛᱟᱭᱚᱢ ᱩᱛᱛᱚᱨᱤᱭᱚ ᱜᱚᱜ ᱠᱟᱛᱮ ᱥᱟᱨᱦᱟᱣ ᱵᱟᱲᱟᱭ ᱦᱚᱪᱚᱭ ᱦᱩᱭᱩᱜ ᱠᱟᱱᱟ ᱥᱨᱟᱵᱚᱱᱤ ᱢᱩᱨᱢᱩ᱾ ᱢᱟ ᱮᱱᱠᱷᱟᱱ ᱥᱟᱱᱟᱢ ᱧᱮᱧᱮᱞᱤᱭᱟᱹ ᱠᱚᱴᱷᱮᱱ ᱟᱨᱫᱟᱥ, ᱱᱟᱭᱛᱮ ᱱᱟᱯᱟᱭ ᱛᱮ ᱯᱨᱳᱜᱨᱟᱢ ᱧᱮᱞ ᱛᱟᱵᱚᱱ ᱯᱮ᱾ ᱟᱨ ᱯᱨᱳᱜᱨᱟᱢ ᱫᱚ ᱱᱟᱯᱟᱭ ᱛᱮᱜᱮ ᱦᱩᱭᱩᱜ ᱢᱟ, ᱱᱤᱭᱟᱹ ᱜᱮᱵᱚᱱ ᱟᱥᱚᱜᱼᱟ᱾ ᱥᱟᱶ ᱱᱤᱭᱟᱹ ᱜᱮ ᱟᱨᱦᱚᱸ ᱢᱮᱢᱮᱱ, ᱱᱤᱭᱟᱹ ᱥᱟᱵᱲᱟᱠᱚ ᱨᱟᱥ ᱢᱮᱞᱟ ᱨᱮ ᱜᱚᱴᱟ ᱜᱮ CCTV camera ᱢᱮᱱᱟᱜᱼᱟ, ᱮᱢᱚᱱ ᱠᱤᱪᱷᱩ ᱠᱟᱹᱢᱤ ᱫᱚ ᱟᱞᱚᱵᱚᱱ ᱠᱚᱨᱟᱣ ᱢᱟ ᱡᱟᱦᱟᱸ ᱫᱚ ᱟᱵᱚ ᱠᱚ ᱢᱩᱫᱽᱨᱮ ᱚᱥᱩᱵᱤᱫᱷᱟ ᱫᱟᱨᱟᱭᱟ᱾ ᱢᱟ ᱮᱱᱠᱷᱟᱱ ᱥᱟᱵᱲᱟᱠᱚ ᱨᱟᱥ ᱢᱮᱞᱟ ᱠᱚᱢᱤᱴᱤ ᱯᱟᱦᱴᱟ ᱠᱷᱚᱱ ᱥᱟᱨᱦᱟᱣ ᱵᱟᱲᱟᱭ ᱦᱚᱪᱚ ᱦᱩᱭᱱᱟ ᱞᱚᱠᱷᱚᱱ ᱥᱚᱨᱮᱱ ᱜᱚᱢᱠᱮ, ᱥᱤᱞᱤ ᱴᱩᱰᱩ, ᱱᱤᱨᱢᱚᱞᱟ ᱠᱤᱥᱠᱩ, ᱥᱟᱵᱚᱱᱤ ᱢᱩᱨᱢᱩ᱾ ᱢᱟ ᱮᱱᱠᱷᱟᱱ ᱱᱤᱭᱟᱹ ᱛᱟᱭᱚᱢ ᱯᱨᱳᱜᱨᱟᱢ ᱮᱦᱚᱵ ᱞᱟᱹᱜᱤᱫ ᱱᱮᱦᱚᱨ ᱦᱩᱭᱩᱜ ᱠᱟᱱᱟ᱾